ᱯᱮᱲᱟ ᱠᱚ ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱪᱮᱫ ᱞᱮᱠᱟ ᱢᱮᱱᱟᱜ ᱯᱮᱭᱟ? ᱥᱮ ᱡᱚᱛᱚ ᱜᱮ ᱵᱮᱥ ᱵᱟᱲᱟ ᱜᱮ, ᱵᱮᱥ ᱨᱮᱜᱮ ᱛᱟᱦᱮᱱ ᱛᱟᱵᱚᱱ ᱯᱮ ᱡᱟᱦᱳᱠ᱾ ᱟᱫᱚ ᱡᱟᱦᱳᱠ, ᱛᱮᱦᱮᱧ ᱫᱚ ᱢᱤᱫᱴᱟᱝ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱱᱚᱣᱟ ᱫᱚ᱾ ᱟᱯᱮ, ᱛᱮᱦᱮᱧ ᱫᱚ ᱦᱩᱭᱩᱜ ᱠᱟᱱᱟ ᱟᱵᱚ ᱯᱷᱮᱵᱽᱨᱩᱣᱟᱨᱤ 6 ᱛᱟᱹᱨᱤᱠᱷ, ᱢᱟᱱᱮ ᱡᱟᱦᱟᱸ ᱫᱚ ᱛᱮᱦᱮᱧ ᱫᱚ ᱤᱧ ᱵᱟᱵᱟ ᱟᱨ ᱤᱧᱟᱹᱜ ᱠᱟᱱᱟ᱾ ᱛᱮᱦᱮᱧ 9th marriage anniversary ᱰᱮ ᱠᱟᱱᱟ, ᱡᱟᱦᱟᱸ ᱯᱷᱮᱵᱽᱨᱩᱣᱟᱨᱤ 6 ᱛᱟᱹᱨᱤᱠᱷ᱾ ᱟᱫᱚ ᱡᱟᱦᱳᱠ, ᱚᱱᱟᱜᱮ ᱛᱮᱦᱮᱧ ᱟᱫᱚ ᱟᱹᱰᱤ ᱢᱤᱫᱴᱟᱝ ᱨᱟᱹᱥᱠᱟᱹ ᱨᱮᱱᱟᱜ ᱠᱟᱛᱷᱟ, ᱚᱱᱟᱛᱮ ᱤᱧᱟᱹᱜ ᱜᱮᱴᱟᱯ ᱦᱚᱸᱯᱮ ᱧᱮᱞ ᱧᱟᱢᱮᱫ ᱜᱮᱭᱟ, ᱛᱟᱞᱟᱨᱤᱧ ᱦᱚᱨᱟᱥᱤ ᱠᱟᱱᱟ, ᱡᱟᱦᱟᱸ ᱩᱱᱫᱤᱱ ᱚᱱᱠᱟ ᱜᱤᱧ ᱦᱚᱨᱟᱥᱤᱜ ᱛᱟᱦᱮᱸᱜᱼᱟ᱾ ᱡᱟᱦᱟᱸ ᱚᱱᱟ ᱫᱤᱭᱮᱛᱮ, ᱛᱟᱨᱯᱚᱨᱮ ᱛᱮᱦᱮᱧ ᱯᱷᱮᱵᱽᱨᱩᱣᱟᱨᱤ 6 ᱫᱤᱭᱮᱛᱮ ᱢᱤᱫᱴᱟᱝ ᱥᱮᱫᱟᱭᱟᱜ ᱜᱮᱴᱟᱯ ᱢᱤᱫᱴᱟᱝ ᱟᱹᱜᱩ ᱦᱩᱭ ᱠᱟᱱᱟ ᱱᱚᱣᱟ ᱡᱷᱟᱠᱟᱥ ᱵᱞᱚᱜ ᱨᱮ᱾ ᱟᱫᱚ ᱡᱟᱦᱳᱠ, ᱟᱫᱚ ᱡᱟᱦᱳᱠ ᱢᱮᱱ ᱞᱮᱠᱷᱟᱱ ᱛᱮᱦᱮᱧ ᱨᱟᱹᱥᱠᱟᱹ ᱧᱚᱜ ᱵᱩᱡᱷᱟᱹᱜ ᱠᱟᱱᱛᱮ ᱡᱟᱦᱳᱠ ᱨᱮᱥᱴᱩᱨᱮᱱᱴ ᱥᱮᱫ ᱱᱟᱦᱟᱜ ᱞᱮ ᱪᱟᱞᱟᱣ ᱧᱚᱜᱚᱜ ᱠᱟᱱᱟ ᱦᱟᱸᱜ, ᱵᱤᱨᱭᱟᱱᱤ ᱠᱚ ᱵᱟᱝᱠᱷᱟᱱ ᱡᱟᱦᱟᱱᱟᱜ ᱪᱮᱫ ᱡᱚᱢ ᱠᱷᱚᱱᱟᱜ᱾ ᱟᱫᱚ ᱡᱟᱦᱳᱠ, ᱟᱯᱮ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ ᱱᱚᱣᱟ ᱡᱷᱟᱠᱟᱥ ᱵᱞᱚᱜ, ᱟᱨ ᱟᱯᱮᱭᱟᱜ ᱥᱟᱯᱳᱨᱴ ᱛᱮᱜᱮ ᱠᱤᱪᱷᱤ ᱢᱟᱲᱟᱝ ᱥᱮᱫ ᱞᱟᱦᱟᱜ ᱟᱵᱚ ᱪᱮᱫ ᱞᱮᱠᱟᱛᱮ, ᱚᱱᱟ ᱥᱟᱯᱳᱨᱴ ᱠᱟᱹᱡ ᱱᱟᱥᱮ ᱟᱥᱤᱥ ᱮᱢᱟ ᱞᱮᱯᱮ᱾ ᱟᱫᱚ ᱡᱟᱦᱳᱠ, ᱫᱚ ᱤᱧ ᱵᱟᱹᱦᱩ ᱱᱚᱛᱮ ᱨᱮ ᱥᱟᱭᱤᱰ ᱨᱮᱜᱮ ᱢᱮᱱᱟᱭᱟ, ᱩᱱᱤ ᱠᱩᱞᱤ ᱡᱚᱝᱟ ᱡᱟᱦᱳᱠ ᱛᱮᱦᱮᱧ ᱢᱟ ᱯᱷᱮᱵᱽᱨᱩᱣᱟᱨᱤ 6 ᱛᱟᱹᱨᱤᱠᱷ ᱠᱟᱱᱟ, ᱟᱨ ᱪᱮᱫ ᱞᱮᱠᱟ ᱮᱢ ᱵᱩᱡᱷᱟᱹᱣᱮᱫ ᱛᱟᱞᱟᱝ, ᱢᱟᱥᱮ ᱞᱟᱹᱭ ᱛᱟᱞᱟᱝ᱾ ᱛᱮᱦᱮᱧ ᱢᱟ 6 ᱛᱟᱹᱨᱤᱠᱷ ᱠᱟᱱᱟ, ᱡᱟᱦᱳᱠ ᱛᱮᱦᱮᱧ ᱟᱞᱟᱝ ᱢᱤᱫᱴᱟᱝ ᱡᱟᱦᱳᱠ 9th marriage anniversary ᱰᱮ ᱠᱟᱱᱟ, ᱪᱮᱫ ᱞᱮᱠᱟ ᱢᱟᱥᱮ ᱞᱟᱹᱭ ᱢᱮ ᱟᱫᱚ? ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱛᱮᱦᱮᱧ ᱫᱚ ᱱᱚᱝᱠᱟ ᱢᱤᱫᱴᱤᱡ ᱥᱢᱨᱩᱛᱤ ᱫᱚᱦᱚ ᱞᱮᱠᱟ ᱛᱮᱦᱮᱧ ᱫᱚ ᱚᱲᱟᱜ ᱨᱮᱫᱚ ᱵᱟᱹᱧ ᱪᱚᱸᱫᱟᱭᱮᱜᱼᱟ, ᱵᱟᱦᱨᱮ ᱨᱮᱞᱮ ᱡᱚᱢᱟ, ᱠᱟᱹᱴᱤᱡ ᱞᱮ ᱥᱮᱞᱤᱵᱨᱮᱥᱚᱱ ᱧᱚᱜᱟ᱾ ᱦᱳᱭ, ᱦᱳᱭ, ᱴᱷᱤᱠ ᱜᱮᱭᱟ, ᱡᱟᱦᱳᱠ ᱟᱫᱚ, ᱡᱟᱦᱳᱠ ᱛᱚᱵᱮ ᱚᱱᱟᱜᱮ ᱟᱫᱚ ᱱᱚᱰᱮ ᱠᱷᱚᱱᱟᱜ ᱞᱟᱹᱭ ᱠᱮᱫ ᱠᱟᱛᱷᱟ ᱱᱚᱜᱼᱚ ᱱᱚᱝᱠᱟ, ᱟᱫᱚ ᱵᱟᱦᱨᱮ ᱥᱮᱫ ᱨᱮᱵᱚ ᱡᱟᱦᱟᱱᱟᱜ ᱨᱮᱥᱴᱩᱨᱮᱱᱴ ᱠᱚᱨᱮ ᱡᱚᱢ ᱵᱟᱲᱟ ᱧᱚᱜ ᱠᱟᱛᱮᱫ ᱟᱫᱚ ᱚᱱᱛᱮ ᱨᱮᱜᱮ ᱵᱚ ᱢᱚᱡᱽ ᱢᱚᱥᱛᱤ ᱡᱚᱜᱟ᱾ ᱟᱫᱚ ᱱᱚᱜᱼᱚ ᱱᱚᱝᱠᱟ ᱟᱫᱚ ᱨᱟᱹᱥᱠᱟᱹ ᱧᱚᱜ ᱵᱩᱡᱷᱟᱹᱜ ᱠᱟᱱ ᱛᱟᱦᱮᱸᱧ ᱯᱷᱮᱵᱽᱨᱩᱣᱟᱨᱤ 6 ᱥᱮ, ᱢᱟᱱᱮ 9 ᱵᱚᱨᱥᱚ ᱦᱩᱭᱱᱟ ᱵᱟᱯᱞᱟ ᱯᱚᱨᱮ ᱱᱟᱦᱟᱜ ᱱᱚᱜᱼᱚᱭ ᱡᱟᱦᱳᱠ ᱛᱮᱦᱮᱧ ᱯᱷᱮᱵᱽᱨᱩᱣᱟᱨᱤ 6 ᱤᱱᱡᱚᱭ ᱨᱮᱱᱟᱜ ᱢᱤᱫᱴᱟᱝ ᱡᱤᱱᱤᱥ ᱠᱟᱱ ᱜᱮᱭᱟ᱾ ᱧᱮᱞ ᱦᱩᱭᱩᱜᱼᱟ, ᱡᱚᱢ ᱵᱟᱲᱟ ᱦᱩᱭᱩᱜᱼᱟ ᱱᱟᱦᱟᱜ ᱛᱮᱦᱮᱧ᱾ ᱟᱫᱚ ᱠᱚᱱᱴᱤᱱᱤᱭᱩ ᱛᱟᱦᱮᱸ ᱛᱟᱦᱮᱱ ᱯᱮ ᱱᱚᱝᱠᱟ ᱜᱮ᱾ ᱢᱟ ᱛᱚᱵᱮ ᱡᱚᱦᱟᱨ ᱜᱮ᱾ ᱦᱩᱭᱱᱟ ᱱᱚᱰᱮ ᱡᱟᱦᱟᱸ ᱟᱵᱚ ᱱᱚᱣᱟ ᱚᱠᱟ ᱨᱮᱥᱴᱩᱨᱮᱱᱴ ᱨᱤᱧ ᱫᱮᱠᱷᱟᱣ ᱧᱚᱜ ᱟᱯᱮ ᱠᱟᱱᱟ ᱱᱟᱦᱟᱜ, ᱱᱚᱣᱟ ᱦᱩᱭᱩᱜ ᱠᱟᱱᱟ, ᱱᱚᱜᱼᱚᱭ ᱯᱮ ᱧᱮᱞᱮᱜᱼᱟ ᱥᱯᱟᱭ ᱪᱤᱞᱤ ᱢᱤᱫᱴᱟᱝ ᱨᱮᱥᱴᱩᱨᱮᱱᱴ ᱠᱟᱱᱟ ᱱᱚᱣᱟ ᱫᱚ᱾ ᱟᱫᱚ ᱱᱚᱣᱟ ᱨᱮᱥᱴᱩᱨᱮᱱᱴ ᱜᱮᱵᱚ ᱵᱚᱞᱚᱱᱟ ᱱᱟᱦᱟᱜ, ᱟᱯᱮ ᱯᱮ ᱧᱮᱞ ᱫᱟᱲᱮᱭᱟᱜ ᱠᱟᱱᱟ ᱥᱯᱟᱭ ᱪᱤᱞᱤ᱾ ᱡᱟᱦᱟᱸ ᱱᱚᱰᱮ ᱜᱮ ᱟᱫᱚ ᱱᱤᱛᱚᱜ ᱵᱚᱞᱚ ᱠᱟᱛᱮ ᱱᱟᱦᱟᱜ ᱟᱫᱚ ᱪᱮᱫ ᱠᱚᱯᱮ ᱡᱚᱢᱮᱜᱼᱟ ᱪᱮᱫ ᱫᱚ ᱵᱟᱝ, ᱟᱯᱮ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ, ᱧᱮᱞ ᱨᱮ ᱛᱟᱦᱮᱱ ᱛᱟᱵᱚᱱ ᱯᱮ᱾ ᱟᱪᱪᱷᱟ ᱴᱷᱤᱠ ᱜᱮᱭᱟ, ᱪᱚᱞᱚ ᱵᱚᱞᱚ ᱞᱮᱱ ᱜᱮᱵᱚ ᱛᱚᱵᱮ᱾ ᱪᱮᱞᱮ ᱡᱟᱦᱟᱸ ᱱᱚᱜᱼᱚ ᱱᱚᱝᱠᱟ ᱱᱚᱜᱼᱚᱭ ᱥᱮᱴᱚᱯ ᱠᱚᱛᱮ ᱟᱡᱟᱜ ᱫᱚ ᱵᱚᱞᱚ ᱡᱚᱜ ᱠᱟᱛᱮ ᱵᱚᱱ ᱧᱮᱞᱟ ᱪᱮᱫ ᱞᱮᱠᱟ ᱪᱮᱫ ᱠᱚ ᱱᱟᱦᱟᱜ᱾ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ ᱱᱚᱝᱠᱟ ᱜᱮ᱾ ᱪᱮᱫ ᱠᱚᱵᱚ ᱡᱚᱢᱟ ᱪᱮᱫ ᱫᱚ ᱵᱟᱝ, ᱟᱯᱮ ᱯᱮ ᱧᱮᱞ ᱫᱟᱲᱮᱭᱟᱜᱼᱟ ᱱᱟᱦᱟᱜ ᱱᱤᱛᱚᱜ ᱱᱚᱰᱮ ᱜᱮ᱾ ᱪᱮᱫ ᱠᱚᱵᱚ ᱡᱚᱢᱟ ᱧᱮᱞ ᱵᱮᱱ, ᱵᱤᱨᱭᱟᱱᱤ ᱠᱚ ᱡᱟᱦᱟᱸ ᱱᱚᱜᱼᱚ ᱱᱚᱝᱠᱟ ᱡᱟ ᱤᱭᱟᱹ ᱠᱚ ᱢᱮᱱᱟᱜᱼᱟ ᱱᱚᱰᱮ᱾ ᱴᱷᱤᱠ ᱜᱮᱭᱟ, ᱚᱰᱟᱨ ᱞᱮᱜᱮ ᱵᱚ ᱦᱟᱯᱮ, ᱤᱱᱟᱹ ᱯᱚᱨᱮ ᱵᱚ ᱡᱚᱛᱚ ᱟᱯᱮ ᱟᱹᱜᱩ ᱯᱮ᱾ ᱱᱤᱛᱚᱜ ᱟᱫᱚ ᱱᱟᱦᱟᱜ ᱚᱰᱟᱨ ᱵᱟᱲᱟ ᱦᱩᱭᱩᱜ ᱠᱟᱱᱟ᱾ ᱟᱯᱮ ᱚᱱᱠᱟ ᱯᱮ ᱧᱮᱞᱮᱫ ᱛᱟᱵᱚᱱᱟ᱾ ᱟᱫᱚ ᱱᱚᱰᱮᱱᱟᱜ ᱥᱮᱴᱟᱯ ᱪᱮᱫ ᱞᱮᱠᱟ ᱪᱟᱹᱞᱩ ᱠᱟᱱᱟ, ᱱᱚᱣᱟ ᱦᱩᱭᱩᱜ ᱠᱟᱱᱟ ᱟᱵᱚ ᱥᱯᱟᱭ ᱪᱤᱞᱤ ᱢᱤᱫᱴᱟᱝ ᱨᱮᱥᱴᱩᱨᱮᱱᱴ ᱠᱟᱱᱟ ᱱᱚᱣᱟ ᱫᱚ᱾ ᱟᱹᱰᱤ ᱱᱟᱯᱟᱭ ᱜᱮ᱾ ᱴᱷᱤᱠ ᱜᱮᱭᱟ, ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ ᱱᱚᱣᱟ ᱡᱷᱟᱠᱟᱥ ᱵᱞᱚᱜ᱾ ᱟᱨ ᱪᱮᱫ ᱠᱚ ᱱᱟᱜ ᱤᱧ ᱫᱮᱠᱷᱟᱣᱮᱫ ᱯᱮ, ᱠᱚᱱᱴᱤᱱᱤᱭᱩ ᱚᱱᱠᱟ ᱜᱮ ᱛᱟᱦᱮᱱ ᱛᱟᱵᱚᱱ ᱯᱮ᱾ ᱛᱚ ᱡᱟᱦᱟᱱᱟᱜ ᱟᱫᱚ ᱡᱚᱢ ᱢᱟᱵᱚ ᱡᱚᱢᱮᱫ ᱜᱮᱭᱟ, ᱟᱹᱰᱤ ᱜᱟᱱ ᱵᱚ ᱵᱤᱞ ᱦᱚᱪᱚᱭᱮᱫᱼᱟ ᱱᱟᱦᱟᱜ᱾ ᱟᱫᱚ ᱮᱱᱛᱮ ᱨᱮᱦᱚᱸ ᱪᱮᱫ ᱟᱫᱚ ᱯᱟᱨᱴᱤ ᱢᱤᱫᱴᱟᱝ ᱦᱩᱭᱩᱜ ᱠᱟᱱᱟ, ᱢᱤᱫᱴᱟᱝ ᱟᱫᱚ ᱡᱚᱢ ᱦᱚᱸ ᱠᱟᱹᱡ ᱫᱚᱨᱠᱟᱨ ᱡᱚᱜᱚᱜ ᱠᱟᱱ ᱜᱮᱭᱟ᱾ ᱡᱟᱦᱳ ᱪᱤᱠᱮᱱ ᱫᱚᱢ ᱵᱤᱨᱭᱟᱱᱤ ᱱᱟᱦᱟᱜ 180 ᱴᱟᱠᱟ᱾ ᱟᱫᱚ ᱟᱹᱰᱤ ᱜᱟᱱ ᱚᱱᱠᱟ ᱜᱮ ᱡᱚᱛᱚ ᱟᱹᱰᱤ ᱜᱟᱱ ᱦᱟᱭ ᱯᱷᱟᱭ ᱧᱚᱜ ᱜᱮᱭᱟ ᱱᱚᱰᱮ ᱫᱚ ᱡᱚᱢ ᱦᱚᱸ ᱜᱮ᱾ ᱟᱫᱚ ᱯᱷᱮᱢᱤᱞᱤ ᱤᱭᱟᱹ ᱠᱟᱱᱟ ᱥᱮ ᱱᱚᱣᱟ ᱫᱚ ᱢᱤᱫᱴᱟᱝ ᱨᱮᱥᱴᱩᱨᱮᱱᱴ ᱞᱮᱠᱟᱱᱟᱜ ᱠᱟᱱᱟ᱾ ᱡᱟᱦᱟᱸ ᱟᱫᱚ ᱚᱱᱟᱜᱮ ᱟᱫᱚ ᱠᱚᱱᱴᱤᱱᱤᱭᱩ ᱟᱯᱮ ᱧᱮᱞ ᱛᱟᱵᱚᱱ ᱯᱮ ᱪᱮᱫ ᱠᱚ ᱱᱟᱦᱟᱜ ᱡᱚᱢᱟᱜ ᱠᱚ ᱟᱹᱜᱩᱭᱮᱫ ᱛᱟᱵᱚᱱᱟ, ᱟᱯᱮ ᱪᱮᱫ ᱞᱮᱠᱟᱱᱟᱜ ᱫᱚᱢ ᱵᱤᱨᱭᱟᱱᱤ ᱠᱟᱱᱟ, ᱪᱮᱫ ᱞᱮᱠᱟᱱᱟᱜ ᱫᱚ ᱵᱟᱝ᱾ ᱡᱟᱦᱳ ᱢᱮᱱᱩ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱱᱚᱜᱼᱚᱭ ᱟᱡᱟᱜ ᱥᱯᱟᱭ ᱪᱤᱞᱤ ᱨᱮᱱᱟᱜ ᱨᱮᱥᱴᱩᱨᱮᱱᱴ ᱠᱟᱱᱟ ᱚᱱᱟ ᱫᱚ, ᱢᱟᱞᱠᱟᱯᱩᱨᱚᱢ ᱞᱳᱠᱮᱥᱚᱱ ᱠᱟᱱᱟ ᱚᱱᱟ ᱫᱚ᱾ ᱮᱱᱛᱮ ᱨᱮᱦᱚᱸ ᱰᱤᱥᱠᱨᱤᱯᱥᱚᱱ ᱨᱮ ᱞᱟᱛᱟᱨ ᱨᱮᱞᱤᱧ ᱞᱳᱠᱮᱥᱚᱱ ᱤᱧ ᱮᱢ ᱠᱟᱜ ᱠᱟᱱᱟ ᱱᱟᱦᱟᱜ, ᱟᱯᱮ ᱯᱮ ᱵᱟᱰᱟᱭ ᱫᱟᱲᱮᱭᱟᱜᱼᱟ ᱱᱟᱦᱟᱜ ᱱᱚᱝᱠᱟ ᱜᱮ ᱪᱮᱫ ᱞᱮᱠᱟ ᱪᱮᱫ ᱠᱚ ᱱᱟᱦᱟᱜ ᱱᱚᱰᱮ ᱧᱟᱢᱚᱜᱼᱟ, ᱪᱮᱫ ᱫᱚ ᱵᱟᱝ ᱱᱟᱦᱟᱜ᱾ ᱟᱯᱮ ᱱᱚᱜᱼᱚᱭ ᱧᱮᱞᱮᱫᱼᱟ ᱯᱮ ᱱᱚᱜᱼᱚ ᱱᱚᱝᱠᱟ ᱢᱮᱱᱩ ᱨᱮ ᱱᱚᱰᱮ ᱡᱚᱛᱚ ᱢᱮᱱᱟᱜᱼᱟ ᱱᱚᱰᱮ᱾ ᱧᱮᱞᱮᱫ ᱡᱟᱦᱳ ᱱᱚᱜᱼᱚ ᱱᱚᱰᱮ ᱟᱹᱞᱤᱧ ᱱᱟᱦᱟᱜ ᱢᱟᱨᱟᱝ ᱠᱩᱲᱤ ᱜᱤᱫᱽᱨᱟᱹ ᱱᱚᱛᱮ ᱨᱮ ᱢᱮᱱᱟᱭᱟ, ᱟᱨ ᱱᱟᱦᱟᱜ ᱱᱚᱛᱮ ᱨᱮ ᱦᱩᱰᱤᱧ ᱫᱚ ᱢᱮᱱᱟᱭᱟ, ᱱᱟᱦᱟᱜ ᱱᱚᱛᱮ ᱨᱮ ᱯᱮ ᱧᱮᱞ ᱧᱟᱢᱮ ᱠᱟᱱᱟ ᱱᱮᱛᱟᱨ᱾ ᱟᱨ ᱱᱚᱜᱼᱚ ᱱᱚᱛᱮ ᱨᱮᱫᱚ ᱤᱧ ᱫᱚ ᱱᱚᱰᱮ ᱱᱚᱜᱼᱚᱭ ᱫᱩᱲᱩᱵ ᱟᱠᱟᱱᱟ᱾ ᱟᱨ ᱤᱧ ᱫᱚ ᱱᱚᱛᱮ ᱨᱮᱧ ᱠᱮᱢᱮᱨᱟ ᱵᱟᱲᱟᱭᱮᱫ ᱛᱟᱵᱚᱱᱟ᱾ ᱟᱫᱚ ᱡᱟᱦᱳ ᱱᱚᱜᱼᱚᱭ ᱵᱟᱦᱟ ᱠᱚ ᱱᱚᱜᱼᱚ ᱱᱚᱛᱮ ᱨᱮ ᱫᱟᱜ ᱵᱳᱛᱚᱞ ᱯᱮ ᱧᱮᱞᱮᱫᱼᱟ ᱡᱟᱦᱳ ᱱᱚᱜᱼᱚ ᱱᱚᱰᱮ᱾ ᱟᱨ ᱮᱴᱟᱜ ᱦᱚᱲ ᱠᱚᱦᱚᱸ ᱱᱚᱜᱼᱚ ᱱᱚᱛᱮ ᱨᱮ ᱢᱮᱱᱟᱜ ᱠᱚᱣᱟ ᱟᱹᱰᱤ ᱜᱟᱱ ᱱᱟᱦᱟᱜ ᱡᱟᱦᱳ᱾ ᱟᱨ ᱛᱮᱦᱮᱧ ᱫᱚ ᱠᱟᱹᱡ ᱠᱚᱢ ᱧᱚᱜ ᱜᱮᱭᱟ ᱵᱷᱤᱲ ᱫᱚ, ᱩᱱᱟᱹᱜ ᱫᱚ ᱡᱟᱹᱥᱛᱤ ᱫᱚ ᱵᱟᱹᱪᱩᱜᱼᱟ, ᱛᱚᱵᱮ ᱧᱮᱞ ᱫᱟᱲᱮᱭᱟᱜ ᱠᱟᱱ ᱜᱮᱭᱟ ᱮᱱᱛᱮ ᱨᱮᱦᱚᱸ᱾ ᱟᱫᱚ ᱡᱟᱦᱳ ᱪᱮᱫ ᱞᱮᱠᱟ ᱯᱮ ᱵᱩᱡᱷᱟᱹᱣᱮᱫᱼᱟ ᱯᱮ, ᱱᱤᱦᱟᱹᱛᱤ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱱᱚᱝᱠᱟ ᱜᱮ ᱵᱮᱥ ᱵᱮᱥ ᱵᱷᱤᱰᱤᱭᱳ ᱯᱮ ᱧᱟᱢ ᱫᱟᱲᱮᱭᱟᱜᱼᱟ ᱱᱚᱝᱠᱟ ᱜᱮ ᱱᱚᱣᱟ ᱡᱷᱟᱠᱟᱥ ᱵᱞᱚᱜ ᱨᱮ ᱱᱚᱝᱠᱟ ᱜᱮ᱾ ᱵᱚᱭᱦᱟ ᱯᱮ ᱧᱮᱞᱮᱫ ᱡᱟᱦᱳ ᱯᱞᱮᱴ ᱢᱟᱠᱚ ᱟᱹᱜᱩᱣᱟᱫ ᱞᱮᱭᱟ, ᱱᱚᱜᱼᱚᱭ ᱯᱮᱭᱟ ᱯᱞᱮᱴ ᱢᱟ ᱯᱮ ᱧᱮᱞ ᱧᱟᱢᱮᱫ ᱜᱮᱭᱟ᱾ ᱡᱟᱦᱳ ᱟᱫᱚ ᱟᱨ ᱱᱟᱦᱟᱜ ᱪᱮᱫ ᱠᱚᱠᱚ ᱟᱹᱜᱩᱣᱟᱵᱚ ᱠᱟᱱᱟ ᱠᱚ ᱱᱟᱦᱟᱜ, ᱟᱯᱮ ᱧᱮᱞ ᱛᱟᱵᱚᱱ ᱯᱮ ᱠᱚᱱᱴᱤᱱᱤᱭᱩ ᱱᱚᱝᱠᱟ ᱜᱮ᱾ ᱡᱟᱦᱳ ᱚᱱᱟᱜᱮ ᱡᱟᱦᱳ ᱟᱹᱰᱤ ᱵᱮᱥ ᱜᱮ ᱱᱟᱦᱟᱜ᱾ ᱡᱟᱦᱳ ᱱᱚᱰᱮ ᱱᱚᱣᱟ ᱨᱮᱥᱴᱩᱨᱮᱱᱴ ᱨᱮ ᱡᱩᱫᱤ ᱚᱠᱚᱭ ᱯᱮ ᱦᱤᱡᱩᱜ ᱠᱷᱟᱱ ᱱᱤᱦᱟᱹᱛᱤ ᱦᱤᱡᱩᱜ ᱛᱟᱵᱚᱱ ᱯᱮ᱾ ᱟᱹᱰᱤ ᱱᱟᱯᱟᱭ ᱥᱤᱥᱴᱮᱢᱮᱴᱤᱠ ᱦᱚᱸ ᱢᱮᱱᱟᱜᱼᱟ, ᱛᱟᱨᱯᱚᱨᱮ ᱡᱚᱢ ᱧᱩ ᱠᱚᱦᱚᱸ ᱟᱹᱰᱤ ᱦᱟᱭ ᱯᱷᱟᱭ, ᱢᱟᱱᱮ ᱵᱮᱥ ᱧᱚᱜ ᱜᱮ ᱵᱩᱡᱷᱟᱹᱜ ᱠᱟᱱᱟ, ᱟᱹᱰᱤ ᱥᱟᱯᱷᱟ ᱥᱩᱛᱨᱟᱹ ᱦᱚᱸ ᱜᱮ᱾ ᱟᱫᱚ ᱡᱟᱦᱳ ᱟᱹᱰᱤ ᱜᱟᱱ ᱢᱮᱱᱟᱜ ᱟᱠᱟᱫ ᱠᱚᱣᱟ ᱱᱩᱠᱩ ᱤᱭᱟᱹ ᱠᱚ ᱱᱟᱦᱟᱜ ᱮᱢᱚᱜ ᱠᱚ ᱦᱚᱸ ᱜᱮ ᱫᱚᱢᱮ ᱪᱚᱨᱚᱠ ᱱᱚᱝᱠᱟ ᱫᱚ᱾ ᱵᱚᱭᱦᱟ ᱯᱮ ᱧᱮᱞᱟ, ᱡᱟᱦᱳ ᱠᱤᱪᱷᱩ ᱥᱚᱨᱚᱧᱡᱟᱢ ᱦᱮᱡ ᱮᱱ ᱛᱟᱵᱚᱱ ᱜᱮᱭᱟ, ᱱᱚᱜᱼᱚᱭ ᱧᱮᱞ ᱧᱟᱢᱮᱫᱼᱟ ᱯᱮ ᱪᱮᱫ ᱠᱚ ᱟᱹᱰᱤᱜᱟᱱ ᱦᱟᱸᱜ ᱵᱚ ᱚᱰᱟᱨ ᱞᱮᱫ ᱛᱟᱦᱮᱸᱫ᱾ ᱥᱟᱭᱤᱰ ᱨᱮ ᱢᱮᱱᱟᱜᱼᱟ, ᱱᱚᱛᱮ ᱨᱮ ᱫᱚᱢ ᱵᱤᱨᱭᱟᱱᱤ ᱠᱚ ᱢᱮᱱᱟᱜᱼᱟ, ᱚᱱᱠᱟ ᱠᱟᱛᱷᱟ᱾ ᱟᱯᱮ, ᱦᱮᱸ, ᱴᱷᱤᱠ ᱜᱮᱭᱟ, ᱴᱷᱤᱠ ᱜᱮᱭᱟ, ᱚᱸᱰᱮ ᱜᱮ ᱢᱮᱱᱟᱹᱧᱟ᱾ ᱫᱮ, ᱞᱟᱹᱭ ᱛᱟᱵᱚᱱ ᱯᱮ ᱫᱮ᱾ ᱡᱚᱢ ᱢᱮ ᱫᱮ ᱚᱸᱰᱮ᱾ ᱱᱚᱣᱟ ᱠᱚᱨᱮ ᱱᱚᱜᱼᱚᱭ ᱟᱹᱜᱩ ᱟᱠᱟᱫ ᱛᱟᱞᱮᱭᱟ ᱱᱟᱦᱟᱜ ᱡᱟᱦᱳ᱾ उधर भी दे दीजिए। लड़की को नहीं दिया। ठीक है, ठीक है। नहीं, इसको मत दिया, नहीं खाएगा। वो रख दीजिए उधर ही। छोटा बच्चा। बिरयानी। चिकन बिरयानी है। हाँ, दे दीजिए, दे दीजिए। चिकन मत दो, सिर्फ राइस दे दो। बस, बस, बस। हाँ, सब डाल दीजिए इधर। ᱵᱚᱭᱦᱟ ᱯᱮ ᱧᱮᱞᱟ ᱡᱟᱦᱳ, ᱟᱫᱚ ᱟᱹᱰᱤ ᱴᱷᱤᱠ ᱱᱟᱜ, ᱟᱫᱚ ᱢᱮᱱᱠᱷᱟᱱ ᱱᱟᱜ ᱟᱹᱰᱤ ᱱᱟᱯᱟᱭ ᱜᱮ ᱵᱩᱡᱷᱟᱹᱜ ᱠᱟᱱᱟ, ᱧᱮᱞ ᱢᱟ ᱧᱮᱞᱚᱜ ᱠᱟᱱ ᱜᱮᱭᱟ᱾ ᱡᱩᱫᱤ ᱚᱠᱚᱭ ᱠᱚ ᱱᱟᱣᱟ ᱯᱮᱲᱟ ᱦᱚᱲ ᱢᱮᱱᱟᱜ ᱯᱮᱭᱟ ᱯᱮ, ᱱᱤᱦᱟᱹᱛ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱱᱚᱝᱠᱟ ᱜᱮ ᱟᱯᱮ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ᱾ दही में दिया, दही। ᱴᱷᱤᱠ ᱜᱮᱭᱟ, ᱟᱫᱚ ᱡᱟᱦᱟᱸ ᱵᱚ ᱡᱚᱢ ᱵᱟᱲᱟ ᱧᱚᱜ ᱜᱮ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱟᱭᱴᱮᱢ ᱠᱚ, ᱱᱚᱜᱼᱚᱭ ᱧᱮᱞᱮᱫ ᱜᱮᱭᱟ ᱯᱮ ᱱᱚᱜᱼᱚ ᱱᱚᱝᱠᱟ ᱟᱫᱚ ᱟᱵᱚᱣᱟᱜ ᱱᱚᱣᱟ ᱡᱚᱢ, ᱟᱨ ᱚᱱᱟ ᱥᱟᱶᱛᱮ ᱟᱹᱰᱤ ᱱᱟᱯᱟᱭ᱾ ᱴᱷᱤᱠ ᱜᱮᱭᱟ ᱛᱚᱵᱮ, ᱢᱟ ᱛᱚᱵᱮ ᱱᱚᱝᱠᱟ ᱜᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱵᱩᱡᱷᱟᱹᱣ ᱠᱮᱫ ᱛᱟᱵᱚᱱᱟ ᱱᱚᱣᱟ ᱡᱷᱟᱠᱟᱥ ᱵᱞᱚᱜ, ᱟᱨ ᱟᱯᱮ ᱱᱤᱦᱟᱹᱛ ᱠᱚᱢᱮᱱᱴ ᱛᱟᱵᱚᱱ ᱯᱮ, ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱟᱨ ᱡᱩᱫᱤ ᱱᱚᱝᱠᱟ ᱵᱮᱥ ᱵᱮᱥ ᱵᱷᱤᱰᱤᱭᱳ ᱧᱮᱞ ᱥᱟᱱᱟᱭᱮᱫ ᱯᱮ, ᱛᱚᱵᱮ ᱠᱷᱟᱱ ᱟᱯᱮ ᱥᱟᱭᱤᱰ ᱨᱮ ᱵᱮᱞ ᱜᱷᱟᱱᱴᱤ ᱢᱮᱱᱟᱜᱼᱟ, ᱵᱟᱡᱟᱣ ᱧᱚᱜ ᱠᱟᱛᱮᱫ ᱟᱯᱮ ᱱᱚᱝᱠᱟ ᱜᱮ ᱢᱟᱱᱮ ᱵᱮᱥ ᱵᱮᱥ ᱯᱮ ᱧᱟᱢ ᱫᱟᱲᱮᱭᱟᱜᱼᱟ ᱵᱷᱤᱰᱤᱭᱳ ᱫᱚ᱾ ᱢᱟ ᱛᱚᱵᱮ ᱡᱟᱹᱥᱛᱤ ᱫᱚ ᱵᱟᱝ ᱵᱤᱞᱚᱢ ᱠᱟᱛᱮ ᱱᱚᱣᱟ ᱡᱷᱟᱠᱟᱥ ᱵᱞᱚᱜ ᱱᱚᱰᱮ ᱵᱚᱱ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ᱾